ᱭᱟ ᱨᱩᱸᱰᱩ, ᱱᱚᱣᱟ ᱞᱚᱠᱰᱟᱣᱩᱱ ᱨᱮ ᱯᱩᱭᱥᱟᱹ ᱯᱚᱛᱨᱚ ᱯᱚᱠᱮᱴ ᱠᱷᱚᱱ ᱯᱩᱨᱟᱹᱯᱩᱨᱤ ᱠᱷᱟᱹᱞᱤ ᱪᱟᱵᱟᱭᱮᱱᱟ᱾ ᱪᱮᱫ ᱞᱟᱝ ᱪᱤᱠᱟᱹᱭᱟ ᱢᱟᱥᱮ? ᱠᱟᱹᱢᱤ ᱠᱚᱢᱟ ᱵᱟᱝ ᱧᱟᱢᱚᱜ ᱠᱟᱱᱟ, ᱟᱹᱰᱤ ᱮᱴᱟᱜ ᱜᱮ ᱵᱩᱡᱷᱟᱹᱜ ᱠᱟᱱᱟ᱾ ᱠᱟᱹᱴᱤᱡ ᱵᱩᱫᱷᱤ ᱠᱚ ᱞᱟᱹᱭ ᱛᱟᱞᱟᱝ ᱢᱮᱥᱮ᱾ ᱭᱟ, ᱚᱠᱟ ᱞᱮᱠᱟᱱ ᱵᱩᱫᱷᱤᱭᱟᱢ ᱦᱟᱛᱟᱣᱟ? ᱤᱧ ᱴᱷᱮᱡ ᱫᱚ ᱟᱹᱰᱤ ᱜᱟᱱ ᱵᱩᱫᱷᱤ ᱢᱮᱱᱟᱜ ᱠᱟᱜᱼᱟ᱾ ᱢᱤᱫᱴᱟᱝ ᱵᱩᱫᱷᱤᱧ ᱞᱟᱹᱭᱟᱢᱟ᱾ ᱚᱲᱟᱜ ᱚᱲᱟᱜ ᱞᱟᱝ ᱥᱮᱱᱚᱜ ᱛᱮ ᱧᱤᱫᱟᱹ ᱞᱟᱝ ᱠᱩᱢᱵᱽᱲᱩᱭᱟ᱾ ᱤᱱᱟᱹ ᱠᱷᱟᱱ ᱚᱱᱟ ᱠᱩᱢᱵᱽᱲᱩ ᱴᱟᱠᱟ ᱛᱮ ᱛᱤᱱᱟᱹᱜ ᱫᱤᱱ ᱫᱚᱞᱟᱝ ᱟᱹᱥᱩᱞᱚᱜᱼᱟ᱾ ᱫᱷᱟᱹᱴ ᱥᱟᱲᱟ, ᱱᱚᱣᱟ ᱫᱚ ᱟᱹᱰᱤ ᱯᱷᱟᱹᱞᱛᱩ ᱵᱩᱫᱷᱤ ᱛᱟᱢ ᱭᱟ᱾ ᱭᱟ ᱞᱟᱝ ᱠᱩᱢᱵᱽᱲᱩ ᱜᱮᱥᱮ ᱞᱟᱝ ᱠᱩᱢᱵᱽᱲᱩᱭᱟ᱾ ᱱᱤᱛ ᱢᱟ ᱡᱷᱚᱛᱚ ᱦᱚᱲ ᱚᱲᱟᱜ ᱨᱮᱜᱮ ᱯᱩᱭᱥᱟᱹ ᱠᱚᱢᱟ ᱵᱟᱹᱱᱩᱜᱼᱟ᱾ ᱪᱮᱫ ᱭᱟᱢ ᱠᱩᱢᱵᱽᱲᱩᱭᱟ? ᱵᱩᱞᱩᱝ, ᱥᱟᱥᱟᱝ, ᱢᱟᱹᱨᱤᱪ ᱚᱱᱟᱢ ᱠᱩᱢᱵᱽᱲᱩᱭᱟ ᱵᱟ? ᱚᱱᱟ ᱫᱚ ᱵᱟᱝ ᱭᱟ ᱨᱮᱰᱤ ᱫᱟ, ᱟᱢ ᱫᱚ ᱮᱴᱟᱜ ᱠᱩᱢᱵᱽᱲᱩ ᱠᱟᱛᱷᱟᱢ ᱞᱟᱹᱭᱮᱜᱼᱟ᱾ ᱵᱩᱞᱩᱝ, ᱢᱟᱹᱨᱤᱪ, ᱥᱟᱥᱟᱝ ᱫᱚ ᱪᱮᱫᱟᱜ ᱞᱟᱝ ᱠᱩᱢᱵᱽᱲᱩᱭᱟ? ᱟᱞᱟᱝ ᱫᱚ ᱢᱮᱨᱚᱢ ᱞᱟᱝ ᱠᱩᱢᱵᱽᱲᱩ ᱠᱚᱣᱟ, ᱠᱟᱹᱥᱤ ᱠᱚᱞᱟᱝ ᱠᱩᱢᱵᱽᱲᱩ ᱠᱚᱣᱟ, ᱟᱨ ᱩᱱᱠᱩ ᱞᱟᱝ ᱟᱹᱠᱷᱨᱤᱧ ᱠᱚᱛᱮ ᱯᱩᱭᱥᱟᱹ ᱞᱟᱝ ᱟᱨᱡᱟᱣᱟ, ᱵᱩᱡᱷᱟᱹᱣ? ᱮᱱᱛᱮ ᱨᱮᱦᱚᱸ ᱨᱩᱸᱰᱩ, ᱛᱤᱱᱟᱹᱜ ᱯᱩᱭᱥᱟᱹ ᱞᱟᱝ ᱧᱟᱢᱟ ᱭᱟ? 2-3 ᱦᱟᱡᱟᱨ ᱞᱟᱝ ᱧᱟᱢᱟ, ᱡᱟᱹᱥᱛᱤ ᱢᱟ ᱵᱟᱞᱟᱝ ᱧᱟᱢ ᱫᱟᱲᱮᱭᱟᱜᱼᱟ᱾ ᱥᱟᱲᱟ, ᱨᱮᱰᱤ ᱛᱤᱧ ᱧᱩᱛᱩᱢ, ᱨᱮᱰᱤ ᱫᱟ ᱢᱮᱱᱛᱮ ᱮᱢ ᱦᱚᱦᱚᱧ ᱠᱟᱱᱟ, ᱢᱮᱱᱫᱚ ᱛᱮᱞᱜᱩ ᱵᱷᱤᱞᱤᱭᱟᱱ ᱞᱮᱠᱟᱧ ᱧᱮᱞᱚᱜ ᱠᱟᱱᱟ᱾ ᱮᱱᱛᱮ ᱨᱮᱦᱚᱸ ᱤᱧ ᱩᱱᱟᱹᱜ ᱦᱩᱰᱤᱧ ᱦᱩᱰᱤᱧᱟᱜ ᱤᱧ ᱠᱩᱢᱵᱽᱲᱩᱭᱟ? ᱵᱟᱝᱟ ᱵᱟᱝᱟ, ᱚᱱᱠᱟᱱᱟᱜ ᱫᱚ ᱵᱟᱝᱟ᱾ ᱟᱨ ᱠᱟᱹᱡ ᱢᱟᱨᱟᱝ ᱧᱚᱜ ᱵᱩᱫᱷᱤ ᱞᱟᱹᱭ ᱛᱟᱞᱟᱝ ᱢᱮ ᱥᱮᱭᱟ᱾ ᱢᱟᱨᱟᱝ ᱧᱚᱜ ᱵᱩᱫᱷᱤᱢ ᱞᱟᱹᱭᱮᱫ ᱠᱷᱟᱱ ᱫᱚ ᱢᱤᱫᱴᱟᱝ ᱜᱮ ᱦᱚᱨ ᱢᱮᱱᱟᱜᱼᱟ᱾ ᱥᱤᱫᱷᱟᱹ ᱵᱮᱝᱠ ᱛᱮᱞᱟᱝ ᱥᱮᱱᱚᱜᱼᱟ ᱟᱨ ᱵᱮᱝᱠ ᱨᱮ ᱵᱟᱱᱫᱩᱠ ᱫᱮᱠᱷᱟᱣ ᱠᱟᱛᱮᱫ ᱩᱱᱠᱩ ᱯᱩᱭᱥᱟᱹ ᱞᱟᱝ ᱟᱹᱫᱟᱹᱭ ᱠᱚᱣᱟ᱾ ᱵᱮᱝᱠ ᱢᱮᱱᱮᱡᱚᱨ ᱞᱟᱝ ᱵᱚᱛᱚᱨ ᱦᱚᱪᱚᱭ ᱛᱮ ᱚᱸᱰᱮ ᱠᱷᱚᱡ ᱡᱟᱦᱟᱸ ᱛᱤᱱᱟᱹᱜ ᱯᱩᱭᱥᱟᱹ ᱜᱮ ᱛᱟᱦᱮᱸ ᱠᱚᱜᱼᱟ, ᱡᱷᱚᱛᱚ ᱯᱩᱭᱥᱟᱹ ᱵᱮᱜᱽ ᱨᱮ ᱥᱟᱢᱵᱟᱣ ᱠᱟᱛᱮᱫ ᱞᱟᱝ ᱜᱚᱜ ᱟᱹᱜᱩᱭᱟ᱾ ᱢᱟᱥᱮ ᱱᱚᱣᱟ ᱵᱩᱫᱷᱤ ᱚᱠᱟ ᱞᱮᱠᱟᱢ ᱵᱩᱡᱷᱟᱹᱣᱮᱫᱼᱟ? ᱮᱭᱟ ᱨᱩᱸᱰᱩ, ᱱᱚᱣᱟ ᱵᱩᱫᱷᱤ ᱫᱚ ᱯᱩᱨᱟᱹᱯᱩᱨᱤᱧ ᱠᱩᱥᱤ ᱠᱟᱣᱟᱫ ᱛᱟᱢᱟ᱾ ᱱᱚᱣᱟ ᱢᱤᱫᱴᱟᱝ ᱵᱩᱫᱷᱤ ᱞᱮᱠᱟᱱ ᱵᱩᱫᱷᱤᱢ ᱞᱟᱹᱭ ᱠᱮᱜᱼᱟ᱾ ᱴᱷᱤᱠ ᱠᱟᱛᱷᱟ ᱟᱢ ᱫᱚᱢ ᱢᱮᱱ ᱠᱟᱜᱼᱟ᱾ ᱵᱮᱝᱠ ᱛᱮᱞᱟᱝ ᱥᱮᱱᱚᱜᱼᱟ ᱟᱨ ᱚᱸᱰᱮ ᱵᱟᱱᱫᱩᱠ ᱫᱮᱠᱷᱟᱣ ᱠᱟᱛᱮ ᱡᱷᱚᱛᱚ ᱯᱩᱭᱥᱟᱹ ᱞᱟᱝ ᱮᱲᱟᱣ ᱪᱟᱵᱟ ᱠᱚᱣᱟ᱾ ᱵᱮᱝᱠ ᱛᱮ ᱥᱮᱱ ᱵᱟᱠᱷᱨᱟ ᱛᱮᱫᱚ ᱤᱧ ᱫᱚ ᱯᱩᱨᱟᱹ ᱛᱮᱞᱜᱩ ᱵᱷᱤᱞᱤᱭᱟᱱ ᱜᱮᱴᱚᱯ ᱛᱮ ᱥᱮᱱ ᱦᱩᱭᱟᱹᱧᱟ᱾ ᱩᱵ ᱠᱚ ᱞᱟᱜᱟᱣ ᱠᱟᱛᱮ, ᱪᱚᱥᱢᱟ ᱠᱚ ᱦᱚᱨᱚᱜ ᱠᱟᱛᱮ, ᱱᱤᱥᱩᱣᱟᱹ ᱠᱚ ᱞᱟᱜᱟᱣ ᱠᱟᱛᱮ, ᱯᱩᱨᱟᱹ ᱞᱟᱝ ᱤᱧ ᱮᱱᱴᱨᱤᱭᱟ ᱦᱤᱨᱳ ᱞᱮᱠᱟ᱾ ᱟᱨ ᱩᱱᱠᱩ ᱵᱚᱛᱚᱨ ᱦᱚᱪᱚ ᱠᱟᱛᱮ ᱡᱷᱚᱛᱚ ᱯᱩᱭᱥᱟᱹ ᱞᱟᱝ ᱦᱚᱲᱚᱯ ᱪᱟᱵᱟᱭᱟ, ᱵᱩᱡᱷᱟᱹᱣ? ᱭᱟ ᱨᱮᱰᱤ ᱫᱟ, ᱪᱚᱞᱚ ᱛᱚᱵᱮ ᱥᱤᱫᱷᱟᱹ ᱵᱮᱝᱠ ᱛᱮᱜᱮ, ᱚᱠᱛᱚ ᱠᱚ ᱵᱟᱞᱟᱝ ᱵᱤᱞᱚᱢᱟ᱾ ᱛᱮᱦᱮᱧ ᱫᱚ ᱯᱩᱭᱥᱟᱹ ᱟᱹᱜᱩ ᱠᱟᱛᱮ ᱠᱟᱹᱴᱤᱡ ᱞᱟᱝ ᱯᱷᱤᱥᱴ ᱧᱚᱜᱟ᱾ ᱦᱟᱯᱮᱭᱟ, ᱢᱟᱲᱟᱝ ᱤᱧ ᱜᱮᱴᱚᱯ ᱵᱟᱲᱟ ᱞᱮᱱ ᱜᱮ, ᱟᱫᱚ ᱵᱮᱝᱠ ᱛᱮᱞᱟᱝ ᱥᱮᱱᱚᱜᱼᱟ᱾ ᱮᱭ ᱵᱮᱝᱠ ᱢᱮᱱᱮᱡᱟᱨ, ᱡᱟᱦᱟᱸ ᱛᱤᱱᱟᱹᱜ ᱯᱩᱭᱥᱟᱹ ᱱᱚᱣᱟ ᱵᱮᱝᱠ ᱨᱮ ᱢᱮᱱᱟᱜᱼᱟ, ᱡᱷᱚᱛᱚ ᱤᱧᱟᱹᱜ ᱵᱮᱜᱽ ᱨᱮ ᱥᱟᱢᱵᱟᱣ ᱢᱮ, ᱟᱨ ᱵᱟᱝᱠᱷᱟᱱ ᱫᱚ ᱟᱢ ᱫᱩᱧ ᱜᱚᱡ ᱢᱮᱭᱟ᱾ ᱵᱟᱝᱟ, ᱵᱟᱝᱟ, ᱜᱚᱡ ᱫᱚ ᱟᱞᱚᱵᱤᱱ ᱜᱚᱡ ᱞᱤᱧᱟ, ᱡᱷᱚᱛᱚ ᱯᱩᱭᱥᱟᱹ ᱞᱤᱧ ᱮᱢᱟᱵᱤᱱ ᱠᱟᱱᱟ᱾ ᱤᱧ ᱫᱚ ᱨᱮᱰᱤ ᱠᱟᱹᱱᱟᱹᱧ, ᱨᱮᱰᱤ, ᱨᱮᱰᱤ ᱫᱟ ᱢᱮᱱᱛᱮᱫ ᱠᱚ ᱦᱚᱦᱚᱣᱟᱹᱧᱟ, ᱤᱱᱴᱟᱨᱱᱮᱥᱱᱟᱞ ᱰᱚᱱ ᱨᱮᱰᱤ᱾ ᱟᱪᱪᱷᱟ ᱜᱚᱢᱠᱮ, ᱟᱹᱵᱤᱱ ᱢᱟ ᱩᱱ ᱢᱟᱨᱟᱝ ᱰᱚᱱ ᱠᱟᱱᱟ ᱵᱤᱱ, ᱟᱹᱵᱤᱱ ᱨᱤᱱ ᱜᱮᱝ ᱠᱚᱫᱚ ᱵᱟᱹᱱᱩᱜ ᱠᱚᱣᱟ? ᱭᱟ, ᱜᱮᱝ ᱫᱚᱢ ᱪᱤᱠᱟᱹ ᱠᱚᱣᱟ? ᱜᱮᱝ ᱫᱚ ᱩᱱᱠᱩ ᱦᱚᱲ ᱠᱚ ᱫᱚᱦᱚ ᱠᱚᱣᱟ ᱡᱟᱦᱟᱸᱭ ᱠᱚ ᱵᱚᱛᱚᱨᱚᱜᱼᱟ᱾ ᱭᱟ, ᱤᱧ ᱫᱚ ᱮᱠᱞᱟ ᱛᱮᱜᱮ ᱡᱷᱚᱛᱚ ᱦᱚᱲᱤᱧ ᱪᱩᱢᱩᱞ ᱪᱩᱢᱩᱞ ᱦᱚᱪᱚ ᱠᱚᱣᱟ᱾ ᱟᱪᱪᱷᱟ ᱜᱚᱢᱠᱮ, ᱟᱹᱵᱤᱱ ᱱᱚᱣᱟ ᱞᱚᱠᱰᱟᱣᱩᱱ ᱨᱮᱵᱤᱱ ᱠᱩᱢᱵᱽᱲᱩᱭᱮᱫᱼᱟ, ᱞᱟᱡᱟᱣ ᱵᱟᱹᱵᱤᱱ ᱵᱩᱡᱷᱟᱹᱣᱮᱫᱼᱟ? ᱪᱮᱫ ᱭᱟᱢ ᱞᱟᱡᱟᱜᱼᱟ? ᱤᱧ ᱡᱮ ᱩᱱᱟᱹᱜ ᱫᱤᱱ ᱠᱷᱚᱡ ᱯᱟᱹᱨᱣᱟᱹ ᱯᱩᱭᱥᱟᱹ ᱵᱟᱹᱧ ᱧᱟᱢᱮᱫᱼᱟ, ᱟᱢᱮᱢ ᱞᱟᱡᱟᱜ ᱠᱟᱱᱟ? ᱯᱟᱹᱨᱣᱟᱹ ᱧᱩ ᱯᱩᱭᱥᱟᱹ ᱵᱟᱹᱵᱤᱱ ᱧᱟᱢᱮᱫ ᱛᱮ ᱵᱮᱝᱠ ᱵᱤᱱ ᱠᱩᱢᱵᱽᱲᱩᱭᱮᱫᱼᱟ? ᱭᱟ, ᱠᱷᱟᱹᱞᱤ ᱯᱟᱹᱨᱣᱟᱹ ᱧᱩ ᱯᱩᱭᱥᱟᱹ ᱫᱚ ᱵᱟᱝᱟ, ᱦᱟᱺᱰᱤ ᱧᱩ ᱯᱩᱭᱥᱟᱹ ᱦᱚᱸ ᱵᱟᱹᱱᱩᱜᱼᱟ, ᱜᱩᱴᱠᱟᱹ ᱠᱤᱨᱤᱧ ᱯᱩᱭᱥᱟᱹ ᱦᱚᱸ ᱵᱟᱹᱱᱩᱜᱼᱟ, ᱯᱟᱱ ᱯᱩᱸᱜᱤ ᱠᱤᱨᱤᱧ ᱯᱩᱭᱥᱟᱹ ᱦᱚᱸ ᱵᱟᱹᱱᱩᱜᱼᱟ, ᱵᱩᱡᱷᱟᱹᱣ? ᱟᱢ ᱩᱱᱟᱹᱜ ᱠᱟᱛᱷᱟ ᱟᱞᱚᱢ ᱨᱚᱲᱟ, ᱟᱢ ᱞᱚᱜᱚᱱ ᱵᱮᱜᱽ ᱵᱷᱤᱛᱤᱨ ᱨᱮ ᱡᱷᱚᱛᱚ ᱯᱩᱭᱥᱟᱹ ᱥᱟᱢᱵᱟᱣ ᱢᱮ ᱟᱨ ᱤᱧ ᱚᱠᱛᱚ ᱦᱩᱭᱮᱱ ᱛᱤᱧᱟ, ᱤᱧ ᱫᱩᱧ ᱥᱮᱱᱚᱜᱼᱟ᱾ ᱤᱧ ᱱᱚᱸᱰᱮ ᱠᱷᱚᱡ ᱪᱟᱞᱟᱣᱮᱱ ᱯᱚᱨᱮ ᱯᱩᱞᱤᱥ ᱡᱩᱫᱤ ᱠᱚ ᱦᱤᱡᱩᱜ ᱠᱷᱟᱱ, ᱯᱩᱞᱤᱥ ᱞᱟᱹᱭ ᱟᱠᱚ ᱢᱮ, ᱡᱟᱦᱟᱸᱭ ᱦᱚᱲ ᱠᱩᱢᱵᱽᱲᱩᱭ ᱦᱮᱡ ᱞᱮᱱᱟᱭ, ᱩᱱᱤ ᱫᱚ ᱢᱮᱫ ᱨᱮ ᱢᱤᱫᱴᱟᱝ ᱪᱚᱥᱢᱟᱭ ᱦᱚᱨᱚᱜ ᱠᱟᱜᱼᱟᱭ, ᱱᱤᱥᱩᱣᱟᱹ ᱢᱚᱴᱟ ᱧᱚᱜ ᱜᱮᱛᱟᱭᱟ, ᱯᱤᱴᱤ ᱯᱤᱴᱤ ᱩᱵ ᱛᱟᱭ ᱟᱨ ᱥᱩᱴ ᱵᱩᱴ ᱮ ᱦᱚᱨᱚᱜ ᱠᱟᱜᱼᱟᱭ, ᱚᱱᱠᱟ ᱢᱮᱛᱟ ᱠᱚᱢ, ᱤᱱᱟᱹ ᱠᱷᱟᱱ ᱤᱧ ᱠᱚ ᱯᱟᱱᱛᱮᱭᱤᱧᱟ᱾ ᱟᱪᱪᱷᱟ ᱜᱚᱢᱠᱮ, ᱯᱩᱞᱤᱥ ᱦᱮᱡ ᱯᱚᱨᱮ ᱟᱹᱞᱤᱧ ᱡᱟᱦᱟᱸ ᱞᱮᱠᱟ ᱜᱮᱞᱤᱧ ᱞᱟᱹᱭᱟ, ᱟᱹᱵᱤᱱ ᱫᱚ ᱪᱮᱫᱟᱜ ᱵᱤᱱ ᱞᱟᱹᱭ ᱟᱹᱞᱤᱧ ᱠᱟᱱᱟ ᱚᱱᱠᱟ ᱞᱤᱧ ᱞᱟᱹᱭᱟ ᱢᱮᱱᱛᱮ? ᱪᱩᱯ ᱥᱟᱲᱟ ᱛᱷᱤᱨᱚᱜ ᱢᱮ, ᱤᱧ ᱡᱟᱦᱟᱸ ᱞᱮᱠᱟᱧ ᱞᱟᱹᱭ ᱠᱮᱜᱼᱟ ᱚᱱᱠᱟ ᱠᱟᱹᱢᱤᱭ ᱢᱮ, ᱡᱟᱹᱥᱛᱤ ᱠᱟᱛᱷᱟ ᱟᱞᱚᱢ ᱞᱟᱹᱭᱟ, ᱟᱨ ᱵᱟᱝᱠᱷᱟᱱ ᱱᱚᱰᱮ ᱜᱮᱞᱟᱝ ᱜᱚᱡ ᱢᱮᱭᱟ᱾ ᱦᱳᱭ ᱦᱳᱭ, ᱛᱚᱵᱮ ᱚᱱᱠᱟ ᱜᱮᱞᱤᱧ ᱞᱟᱹᱭᱟ ᱦᱟᱸᱜ᱾ ᱮ ᱨᱩᱸᱰᱩ, ᱱᱚᱣᱟ ᱡᱷᱚᱛᱚ ᱯᱩᱭᱥᱟᱹ ᱥᱟᱵ ᱛᱟᱞᱟᱝ ᱢᱮ, ᱵᱮᱝᱠ ᱵᱟᱞᱟ ᱯᱩᱨᱟᱹᱯᱩᱨᱤ ᱵᱚᱠᱟᱧ ᱵᱮᱱᱟᱣ ᱠᱮᱫ ᱠᱚᱛᱤᱧ ᱚᱰᱚᱠ ᱦᱮᱡ ᱮᱱᱟ, ᱵᱩᱡᱷᱟᱹᱣ? ᱱᱩᱱᱟᱹᱜ ᱯᱩᱭᱥᱟᱹ ᱫᱚ ᱨᱮᱰᱤ ᱫᱟ ᱪᱤᱠᱟᱹ ᱛᱮᱵᱤᱱ ᱟᱹᱜᱩ ᱠᱮᱜᱼᱟ? ᱱᱟᱥᱮᱱᱟᱜ ᱵᱚᱛᱚᱨ ᱦᱚᱸ ᱵᱟᱹᱵᱤᱱ ᱵᱩᱡᱷᱟᱹᱣ ᱞᱮᱜᱼᱟ ᱯᱩᱞᱤᱥ ᱡᱩᱫᱤ ᱠᱚ ᱯᱟᱱᱛᱮ ᱵᱤᱱᱟ? ᱭᱟ ᱨᱩᱸᱰᱩ, ᱯᱩᱞᱤᱥ ᱯᱟᱱᱛᱮ ᱛᱮᱫᱚ ᱤᱧ ᱫᱚᱭᱟ ᱪᱤᱠᱟᱹᱛᱮ ᱴᱷᱤᱠᱟᱹᱭᱤᱧᱟᱭ ᱱᱩᱭ ᱦᱚᱲ ᱠᱟᱱᱟᱭ ᱢᱮᱱᱛᱮ? ᱵᱚᱦᱚᱜ ᱨᱮᱢᱟ ᱩᱵ ᱤᱧ ᱞᱟᱜᱟᱣ ᱞᱮᱜᱼᱟ, ᱟᱨᱦᱚᱸ ᱱᱤᱥᱩᱣᱟᱹᱧ ᱞᱟᱜᱟᱣ ᱞᱮᱜᱼᱟ, ᱟᱨᱦᱚᱸ ᱥᱩᱴ ᱵᱩᱴ ᱪᱚᱥᱢᱟ ᱠᱚᱧ ᱦᱚᱨᱚᱜ ᱞᱮᱜᱼᱟ᱾ ᱪᱤᱠᱟᱹᱛᱮᱭᱟᱭ ᱴᱷᱤᱠᱟᱹᱭᱤᱧᱟᱭ ᱤᱧ ᱠᱟᱹᱱᱟᱹᱧ ᱢᱮᱱᱛᱮ? ᱭᱟ, ᱴᱷᱤᱠᱟᱹ ᱫᱚ ᱚᱠᱚᱭ ᱦᱚᱸ ᱵᱟᱠᱚ ᱴᱷᱤᱠᱟᱹ ᱢᱮ ᱨᱮᱦᱚᱸ ᱱᱩᱭ ᱤᱱᱥᱯᱮᱠᱴᱚᱨ ᱵᱟᱹᱨᱤᱭᱟᱹᱲ ᱦᱮᱢᱵᱨᱚᱢ ᱫᱚ ᱯᱩᱨᱟᱹᱯᱩᱨᱤ ᱴᱷᱤᱠᱟᱹ ᱩᱛᱟᱹᱨ ᱠᱮᱫ ᱢᱮᱭᱟᱭ᱾ ᱯᱟᱹᱛᱭᱟᱹᱣ ᱦᱩᱭᱩᱜᱼᱟ ᱟᱢᱟᱜ ᱵᱩᱫᱷᱤ᱾ ᱭᱟ, ᱦᱚᱲ ᱫᱚ ᱞᱚᱠᱰᱟᱣᱩᱱ ᱨᱮ ᱡᱚᱢᱟᱜ ᱧᱩᱣᱟᱜ ᱵᱟᱠᱚ ᱧᱟᱢᱮᱫ ᱠᱷᱟᱱ ᱟᱢ ᱫᱚ ᱦᱟᱺᱰᱤ ᱯᱟᱹᱨᱣᱟᱹ ᱧᱩ ᱵᱟᱠᱷᱨᱟ ᱯᱩᱨᱟᱹᱯᱩᱨᱤ ᱵᱮᱝᱠ ᱠᱷᱚᱱ ᱴᱟᱠᱟᱢ ᱠᱩᱢᱵᱽᱲᱩ ᱠᱮᱜᱼᱟ᱾ ᱯᱩᱞᱤᱥ ᱵᱟᱹᱵᱩ, ᱡᱚᱦᱟᱨ ᱜᱮ᱾ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱚᱱᱟ ᱢᱟ ᱟᱹᱞᱤᱧ ᱢᱟ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱ ᱫᱚ᱾ ᱚᱠᱟ ᱠᱩᱢᱵᱽᱲᱩ ᱠᱟᱛᱷᱟ ᱵᱤᱱ ᱢᱮᱱᱮᱜᱼᱟ? ᱭᱟ, ᱵᱟᱢ ᱵᱩᱡᱷᱟᱹᱣ ᱫᱟᱲᱮᱭᱟᱜ ᱠᱟᱱᱟ ᱵᱟ? ᱢᱤᱫ ᱫᱷᱟᱣ ᱡᱩᱫᱤ ᱱᱚᱣᱟ ᱨᱩᱞ ᱵᱟᱹᱰᱤ ᱛᱮ ᱯᱟᱦᱟᱨᱮᱢ ᱡᱚᱢᱟ, ᱛᱚᱵᱮ ᱡᱷᱚᱛᱚ ᱠᱟᱛᱷᱟᱢ ᱵᱩᱡᱷᱟᱹᱣ ᱫᱟᱲᱮᱭᱟᱜᱼᱟ᱾ ᱭᱟ, ᱦᱚᱲ ᱫᱚ ᱠᱩᱢᱵᱽᱲᱩ ᱠᱟᱛᱮᱫ ᱯᱷᱮᱨᱟᱨᱚᱜᱼᱟ ᱠᱚ, ᱟᱨ ᱟᱢ ᱫᱚ ᱠᱩᱢᱵᱽᱲᱩ ᱠᱟᱛᱮᱫ ᱵᱮᱝᱠ ᱫᱩᱣᱟᱹᱨ ᱨᱮ ᱫᱩᱲᱩᱵ ᱠᱟᱛᱮᱫ ᱴᱟᱠᱟᱢ ᱦᱤᱥᱟᱹᱵᱮᱜᱼᱟ ᱵᱟ? ᱟᱢ ᱞᱮᱠᱟᱱ ᱵᱚᱠᱟ ᱠᱩᱢᱵᱽᱲᱩ ᱫᱚ ᱵᱟᱹᱧ ᱧᱮᱞᱟᱱ ᱛᱟᱦᱮᱸᱜᱼᱟ᱾ ᱢᱮᱱᱠᱷᱟᱱ ᱯᱩᱞᱤᱥ ᱵᱟᱹᱵᱩ, ᱡᱟᱦᱟᱸᱭ ᱦᱚᱲᱮ ᱠᱩᱢᱵᱽᱲᱩ ᱞᱮᱜᱼᱟᱭ, ᱩᱱᱤᱭᱟᱜ ᱵᱚᱦᱚᱜ ᱨᱮᱢᱟ ᱩᱵ ᱛᱟᱦᱮᱸ ᱠᱟᱱᱟ, ᱢᱚᱪᱟ ᱨᱮ ᱱᱤᱥᱩᱣᱟᱹ ᱟᱨ ᱥᱩᱴ ᱵᱩᱴ ᱪᱚᱥᱢᱟ ᱠᱚᱭ ᱦᱚᱨᱚᱜ ᱞᱮᱜᱼᱟᱭ᱾ ᱤᱧ ᱢᱟ ᱩᱱᱤ ᱦᱚᱲ ᱢᱟ ᱵᱟᱝ ᱠᱟᱹᱱᱟᱹᱧ, ᱪᱤᱠᱟᱹ ᱛᱮᱵᱤᱱ ᱞᱟᱹᱭᱮᱜᱼᱟ ᱤᱧ ᱠᱟᱹᱱᱟᱹᱧ ᱩᱱᱤ ᱠᱩᱢᱵᱽᱲᱩ ᱫᱚ?" "ᱭᱟ ᱵᱚᱠᱟ, ᱱᱮᱛᱟᱨ ᱫᱚ ᱡᱷᱚᱛᱚ ᱵᱮᱝᱠ ᱨᱮᱜᱮ CCTV ᱞᱟᱜᱟᱜ ᱠᱟᱱᱟ, ᱵᱩᱡᱷᱟᱹᱣᱮᱫ ᱟᱢ? ᱚᱱᱟ ᱛᱮᱜᱮ ᱟᱢᱟᱜ ᱪᱮᱦᱨᱟ ᱫᱚ ᱯᱩᱨᱟᱹ ᱵᱮᱥ ᱴᱷᱤᱠ ᱵᱟᱰᱟᱭᱚᱜ ᱠᱟᱱᱟ᱾ ᱟᱨ ᱟᱢ ᱡᱮ ᱫᱩᱣᱟᱹᱨ ᱨᱮ ᱦᱮᱡ ᱠᱟᱛᱮᱫ ᱚᱱᱟ ᱩᱵ ᱠᱚᱢ ᱨᱟᱲᱟ ᱠᱮᱜᱼᱟ, ᱱᱤᱥᱩᱣᱟᱹ ᱠᱚᱢ ᱚᱪᱚᱜ ᱠᱮᱜᱼᱟ, ᱥᱩᱴ ᱵᱩᱴ ᱪᱚᱥᱢᱟ ᱠᱚᱢ ᱨᱟᱲᱟ ᱠᱮᱜᱼᱟ, ᱡᱷᱚᱛᱚ ᱚᱱᱟ ᱯᱩᱨᱟᱹ ᱯᱷᱩᱴᱮᱡᱽ ᱨᱮ ᱵᱮᱥ ᱴᱷᱤᱠ ᱠᱞᱤᱭᱚᱨ ᱧᱮᱞᱚᱜ ᱠᱟᱱᱟ, ᱵᱩᱡᱷᱟᱹᱣ?" "ᱯᱩᱞᱤᱥ ᱵᱟᱹᱵᱩ, CCTV ᱫᱚ ᱟᱨᱦᱚᱸ ᱚᱠᱟ ᱞᱮᱠᱟᱱ ᱴᱤᱵᱷᱤ ᱠᱟᱱᱟ? ᱤᱧ ᱫᱚ ᱚᱱᱟ ᱴᱤᱵᱷᱤ ᱵᱷᱤᱛᱤᱨ ᱨᱮᱫᱚ ᱛᱤᱥᱤᱧ ᱵᱚᱞᱚᱭᱮᱱᱟ?" "ᱭᱟ ᱨᱮᱰᱤ ᱫᱟ, CCTV ᱫᱚ ᱠᱮᱢᱨᱟ ᱠᱟᱱᱟ, ᱵᱩᱡᱷᱟᱹᱣ? ᱚᱱᱟ ᱠᱮᱢᱨᱟ ᱨᱮ ᱟᱢ ᱫᱚ ᱯᱩᱨᱟᱹᱯᱩᱨᱤᱢ ᱠᱮᱯᱪᱚᱨ ᱟᱠᱟᱱᱟ, ᱚᱱᱟ ᱠᱷᱟᱹᱛᱤᱨ ᱯᱩᱞᱤᱥ ᱫᱚᱠᱚ ᱦᱮᱡ ᱟᱠᱟᱱᱟ᱾" "ᱯᱩᱞᱤᱥ ᱵᱟᱹᱵᱩ, ᱤᱧ ᱫᱚ ᱵᱟᱹᱧ ᱢᱮᱥᱟ ᱟᱠᱟᱱᱟ ᱱᱚᱣᱟ ᱠᱩᱢᱵᱽᱲᱩ ᱨᱮᱫᱚ᱾ ᱱᱩᱭ ᱫᱚ ᱡᱤᱦᱚᱞ ᱛᱮ ᱤᱫᱤᱭᱮᱯᱮ ᱟᱨ ᱤᱧ ᱫᱚ ᱚᱲᱟᱜ ᱛᱤᱧ ᱥᱮᱱᱚᱜ ᱠᱟᱱᱟ᱾" "ᱭᱟ ᱨᱩᱸᱰᱩ, ᱵᱮᱝᱠ ᱠᱚᱨᱮ CCTV ᱢᱮᱱᱟᱜ ᱠᱟᱜᱼᱟ, ᱢᱟᱲᱟᱝ ᱠᱷᱚᱱ ᱦᱚᱸ ᱵᱟᱢ ᱞᱟᱹᱭᱟᱹᱧ ᱠᱟᱱᱟ, ᱪᱮᱫᱟᱜ ᱵᱟᱠᱷᱟᱱ ᱫᱚ ᱤᱧ ᱫᱩᱧ ᱠᱩᱢᱵᱽᱲᱩ ᱠᱮᱭᱟ ᱢᱟᱥᱮ?" "ᱯᱩᱞᱤᱥ ᱵᱟᱹᱵᱩ, ᱱᱤᱛᱚᱜ ᱫᱚ ᱯᱟᱞᱮ ᱯᱩᱨᱟᱹᱯᱩᱨᱤᱧ ᱥᱟᱵ ᱦᱚᱪᱚ ᱟᱠᱟᱱᱟ᱾ ᱛᱚᱵᱮ ᱪᱚᱞᱚ ᱢᱟᱢᱚ ᱚᱲᱟᱜ ᱥᱮᱱ ᱜᱮ, ᱟᱫᱚ ᱪᱮᱫᱟᱜ ᱵᱤᱱ ᱛᱤᱸᱜᱩᱭᱮᱱᱟ?" ᱟᱢ ᱯᱟᱨᱟ ᱟᱹᱰᱤᱜᱟᱱ ᱦᱟᱺᱰᱤ ᱯᱟᱹᱨᱣᱟᱹ ᱧᱩ ᱥᱟᱱᱟᱭᱮᱫ ᱢᱮᱭᱟ, ᱚᱱᱟ ᱠᱷᱟᱹᱛᱤᱨ ᱞᱚᱠᱰᱟᱣᱩᱱ ᱨᱮᱢ ᱠᱩᱢᱵᱽᱲᱩᱭᱮᱫ ᱛᱟᱦᱮᱸᱜᱼᱟ᱾ ᱟᱢ ᱫᱚ ᱡᱤᱦᱚᱞ ᱛᱤᱧ ᱤᱫᱤ ᱢᱮᱭᱟ ᱟᱨ ᱡᱮᱞ ᱵᱷᱤᱛᱤᱨ ᱨᱮ ᱯᱩᱨᱟᱹᱯᱩᱨᱤ ᱦᱟᱺᱰᱤ ᱯᱟᱹᱨᱣᱟᱹ ᱵᱮᱥ ᱴᱷᱤᱠ ᱡᱤᱞ ᱫᱟᱠᱟ ᱠᱚ ᱡᱚᱢᱟᱜ ᱤᱧ ᱮᱢᱟᱢᱟ, ᱵᱩᱡᱷᱟᱹᱣ ᱠᱮᱜᱼᱟᱢ? ᱟᱨ ᱥᱟᱱᱟᱢ ᱠᱚᱧ ᱢᱮᱛᱟ ᱯᱮ ᱠᱟᱱᱟ, ᱞᱚᱠᱰᱟᱣᱩᱱ ᱨᱮᱱᱟᱜ ᱯᱷᱟᱭᱫᱟ ᱫᱚ ᱟᱞᱚᱯᱮ ᱩᱴᱷᱟᱹᱣᱟ᱾ ᱞᱚᱠᱰᱟᱣᱩᱱ ᱨᱮ ᱚᱠᱚᱭ ᱦᱚᱸ ᱟᱞᱚᱯᱮ ᱠᱩᱢᱵᱽᱲᱩᱭᱟ, ᱟᱨ ᱵᱟᱝᱠᱷᱟᱱ ᱫᱚ ᱡᱷᱚᱛᱚ ᱦᱚᱲ ᱡᱮᱞ ᱛᱮᱯᱮ ᱥᱮᱱᱚᱜᱼᱟ᱾